ᱚᱠᱚᱭᱟᱜ ᱵᱟᱯᱞᱟ ᱛᱮ ᱱᱟᱦᱟᱜ ᱛᱮᱦᱮᱧ ᱵᱟᱯᱞᱟ ᱵᱚᱱ ᱢᱩᱪᱟᱹᱫ ᱠᱮᱫ ᱦᱤᱥᱟᱹᱵ ᱱᱟᱦᱟᱜ, ᱱᱚᱣᱟ ᱫᱚ ᱵᱟᱯᱞᱟ ᱡᱩᱢᱤᱫ ᱦᱤᱥᱟᱹᱵ ᱫᱚ᱾ ᱟᱫᱚ ᱚᱱᱟ ᱨᱮᱭᱟᱜ ᱯᱨᱚᱛᱷᱚᱢ ᱟᱥᱟᱢᱤ ᱫᱚ ᱛᱟᱵᱚᱱ ᱱᱚᱰᱮ ᱱᱩᱠᱩ ᱯᱮᱭᱟ ᱢᱮᱱᱟᱜ ᱠᱚᱣᱟ ᱥᱩᱨ ᱥᱩᱨ᱾ ᱢᱟ ᱵᱷᱟᱭ, ᱟᱢ ᱢᱟᱲᱟᱝ ᱛᱤᱸᱜᱩ ᱧᱚᱜᱚᱜ ᱢᱮ ᱛᱚ᱾ ᱦᱳᱭ, ᱱᱩᱭ ᱱᱟᱦᱟᱜ ᱛᱟᱵᱚᱱ ᱢᱟᱨᱟᱝ ᱩᱛᱟᱹᱨᱤᱡ᱾ ᱟᱪᱪᱷᱟ, ᱱᱩᱭ ᱱᱟᱦᱟᱜ ᱛᱟᱵᱚᱱ ᱢᱟᱨᱟᱝ ᱩᱛᱟᱹᱨᱤᱡ᱾ ᱦᱮᱸ ᱪᱮ? ᱱᱩᱭ ᱵᱟᱠᱷᱨᱟ ᱢᱟᱥᱮ ᱟᱥᱟᱢᱤ ᱤᱭᱟᱹ, ᱟᱡᱤᱡ ᱡᱩᱲᱤ ᱛᱟᱱ᱾ ᱢᱟ, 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 ᱧᱮᱞ ᱴᱷᱤᱠ ᱠᱟᱭ ᱯᱮ, ᱦᱮᱸ᱾ ᱟᱪᱪᱷᱟ, ᱫᱚᱥᱟᱨ ᱨᱮ ᱦᱩᱭᱩᱜ ᱠᱟᱱᱟ ᱩᱱᱤ ᱠᱷᱚᱱ ᱦᱩᱰᱤᱧᱤᱡ ᱱᱟᱦᱟᱜ, ᱦᱟᱹᱱᱤ ᱢᱩᱪᱟᱹᱫ ᱛᱟᱵᱚᱱ᱾ ᱦᱟᱹᱱᱤ ᱛᱤ ᱛᱩᱞ ᱠᱮᱫ᱾ ᱟᱪᱪᱷᱟ, ᱩᱱᱤ ᱵᱟᱠᱷᱨᱟ ᱤᱡ ᱢᱟᱥᱮ ᱢᱟᱹᱞᱤᱠ᱾ ᱦᱮᱸ? ᱵᱮᱨᱮᱫ ᱮᱱ ᱫᱚ᱾ ᱟᱪᱪᱷᱟ, ᱱᱩᱭ ᱫᱚ ᱵᱮᱨᱮᱫ ᱩᱛᱟᱹᱨ ᱮᱱᱟ ᱦᱟᱸᱜ᱾ ᱧᱮᱞ ᱦᱚᱪᱚᱭᱮ ᱦᱩᱭᱩᱜᱼᱟ᱾ ᱟᱪᱪᱷᱟ, ᱚᱱᱟ ᱯᱚᱨᱮ ᱦᱩᱰᱤᱧ ᱩᱛᱟᱹᱨᱤᱡ ᱵᱚᱭᱦᱟ ᱱᱟᱦᱟᱜ ᱛᱟᱠᱚ, ᱡᱟᱦᱟᱸ ᱱᱚᱣᱟ ᱚᱲᱟᱜ ᱵᱷᱤᱛᱨᱤ ᱨᱮ, ᱩᱱᱤ ᱱᱟᱦᱟᱜ, ᱩᱱᱤ ᱛᱤ ᱛᱩᱞ ᱠᱮᱫ᱾ ᱟᱪᱪᱷᱟ, ᱩᱱᱤ ᱵᱟᱠᱷᱨᱟᱭ ᱡᱚᱲ ᱛᱟᱭ᱾ ᱟᱯᱮ ᱴᱷᱤᱠ ᱜᱮᱭᱟ ᱯᱮ, ᱦᱮᱸ᱾ ᱟᱪᱪᱷᱟ, ᱱᱚᱰᱮ ᱠᱷᱚᱱᱟᱜ ᱫᱚ ᱱᱟᱦᱟᱜ ᱱᱤᱛᱚᱝ ᱤᱧ ᱥᱮᱱ ᱥᱮᱴᱮᱨ ᱮᱱᱟ᱾ ᱤᱧ ᱱᱟᱦᱟᱜ ᱤᱧ ᱛᱩᱞ ᱠᱮᱜᱼᱟ᱾ ᱟᱫᱚ ᱤᱧ ᱵᱟᱠᱷᱨᱟ ᱫᱚ ᱱᱤᱛᱚᱝ ᱟᱹᱣᱨᱤ ᱦᱤᱡᱩᱜᱼᱟ, ᱯᱟᱞᱮᱱ ᱢᱮᱨᱚᱢᱮ ᱠᱩᱫᱟᱹᱣ ᱟᱠᱟᱫ ᱠᱚᱣᱟ, ᱚᱱᱟ ᱰᱚᱵᱚᱞ ᱛᱤᱧ ᱛᱩᱞ ᱠᱮᱜᱼᱟ᱾ ᱯᱷᱤᱨᱤ ᱛᱮᱜᱮᱧ ᱯᱟᱨᱚᱢ ᱮᱱᱟ ᱤᱧ ᱫᱚ᱾ ᱦᱳᱭ᱾ ᱟᱨ ᱫᱷᱤᱱᱟᱹᱝ ᱤᱧ ᱫᱮᱠᱷᱟᱣ ᱧᱚᱜ ᱟᱯᱮᱭᱟ ᱱᱟᱦᱟᱜ᱾ ᱟᱪᱪᱷᱟ, ᱤᱧ ᱠᱷᱚᱱ ᱦᱩᱰᱤᱧ ᱵᱟᱠᱷᱨᱟ ᱫᱚ ᱱᱟᱦᱟᱜ ᱛᱟᱵᱚᱱ ᱵᱟᱹᱱᱩᱜ ᱮᱭᱟ᱾ ᱩᱱᱤ ᱵᱟᱠᱷᱨᱟ ᱢᱟᱥᱮ ᱤᱭᱟᱹ᱾ ᱟᱹᱞᱤᱧ ᱱᱟᱦᱟᱜ ᱚᱸᱰᱮ ᱵᱟᱨ ᱵᱚᱭᱦᱟ ᱢᱮᱱᱟᱜ ᱞᱤᱧ ᱫᱚ, ᱩᱱᱤ ᱱᱟᱦᱟᱜ, ᱦᱮᱸ᱾ ᱦᱳᱭ, ᱴᱷᱤᱠ ᱴᱷᱤᱠᱟᱹᱜ ᱢᱟ, ᱦᱮᱸ᱾ ᱟᱪᱪᱷᱟ, ᱚᱸᱰᱮ ᱠᱷᱚᱱᱟᱜ ᱱᱚᱣᱟ ᱢᱩᱪᱟᱹᱫ ᱵᱟᱠᱷᱨᱟ ᱛᱟᱞᱮ ᱱᱟᱦᱟᱜ᱾ ᱯᱮ ᱵᱟᱠᱷᱮᱨ ᱢᱮᱱᱟᱜ ᱫᱚ᱾ ᱚᱱᱟ ᱵᱟᱠᱷᱮᱨ ᱨᱮ ᱢᱟᱥᱮ, ᱦᱚᱸ, ᱛᱟᱦᱞᱮ ᱩᱱᱤ ᱫᱚ ᱨᱚᱲ ᱫᱚ ᱵᱟᱝᱟ ᱦᱟᱸᱜ, ᱱᱚᱝᱠᱟ ᱜᱮ᱾ ᱟᱪᱪᱷᱟ᱾ ᱟᱨ ᱱᱩᱭ ᱵᱟᱠᱷᱨᱟ ᱢᱟᱥᱮ᱾ ᱟᱪᱪᱷᱟ, ᱩᱱᱤ ᱫᱚ, ᱩᱱᱠᱤᱱ ᱱᱟᱦᱟᱜ ᱱᱩᱠᱤᱱ ᱠᱟᱱᱟ᱾ ᱛᱚᱵᱮ ᱱᱚᱣᱟ ᱚᱲᱟᱜ ᱨᱮᱱ ᱯᱨᱚᱛᱷᱚᱢ ᱱᱟᱦᱟᱜ ᱡᱟᱦᱟᱸ ᱫᱟᱹᱭ ᱛᱟᱠᱚ ᱵᱟᱠᱷᱟᱱ ᱢᱟᱹᱭ ᱛᱟᱠᱚ ᱠᱚ ᱴᱷᱟᱶ ᱟᱠᱟᱱ, ᱩᱱᱠᱩᱣᱟᱜ ᱩᱯᱨᱩᱢ ᱵᱚᱱ ᱞᱟᱹᱭ ᱧᱚᱜᱟ᱾ ᱩᱱᱤ ᱩᱯᱨᱩᱢ ᱱᱟᱦᱟᱜ ᱢᱟᱨᱟᱝ ᱩᱛᱟᱹᱨᱤᱡ ᱫᱚ ᱛᱟᱞᱮ ᱪᱟᱸᱫᱲᱟ ᱦᱩᱭᱩᱜ ᱠᱟᱱᱟᱭ᱾ ᱢᱟᱥᱮ ᱫᱟᱹᱭ, ᱚᱠᱟ ᱥᱮᱫ ᱨᱮ ᱢᱮᱱᱟᱢᱟ? ᱦᱳᱭ, ᱟᱹᱛᱩ ᱧᱩᱛᱩᱢ ᱱᱟᱦᱟᱜ ᱱᱩᱭ ᱫᱚ ᱪᱟᱸᱫᱲᱟ᱾ ᱚᱸᱰᱮ ᱞᱮ ᱴᱷᱟᱶ ᱟᱠᱟᱱᱟ᱾ ᱱᱚᱛᱮ ᱨᱮ ᱢᱮᱱᱟᱭᱟ᱾ ᱥᱤᱸᱜᱮᱞ ᱜᱮᱭᱟ ᱱᱟᱦᱟᱜ ᱩᱱᱤ ᱦᱚᱸ᱾ ᱫᱚᱥᱟᱨ ᱨᱮ ᱢᱟᱥᱮ ᱴᱷᱟᱶ ᱟᱠᱟᱱᱟᱭ ᱛᱟᱞᱮ ᱢᱚᱱᱦᱚᱨ ᱨᱮ᱾ ᱢᱟᱥᱮ ᱫᱟᱹᱭ, ᱢᱟᱹᱭ, ᱩᱱᱤ ᱦᱚᱸ ᱱᱟᱦᱟᱜ ᱥᱤᱸᱜᱮᱞ ᱜᱮ ᱢᱮᱱᱟᱭᱟ, ᱦᱮᱸ᱾ ᱟᱪᱪᱷᱟ, ᱯᱮ ᱵᱟᱠᱷᱨᱟ ᱨᱤᱱᱤᱡ ᱢᱩᱪᱟᱹᱫ ᱩᱛᱟᱹᱨᱤᱡ ᱯᱚᱨᱮ ᱢᱟᱹᱭ ᱦᱚᱲ, ᱩᱱᱤ ᱫᱚ ᱩᱱᱤ ᱟᱥᱟᱢᱤ ᱫᱚ ᱦᱩᱭᱩᱜ ᱠᱟᱱᱟ, ᱢᱟᱥᱮ ᱡᱟᱶᱟᱭ, ᱵᱟᱸᱫᱚ᱾ ᱦᱚᱸ᱾ ᱱᱩᱭ ᱫᱚ ᱱᱟᱦᱟᱜ ᱵᱟᱸᱫᱚ, ᱦᱟᱱᱛᱮ ᱨᱟᱡᱽᱱᱚᱜᱚᱨ ᱥᱮᱱ ᱯᱮ ᱪᱟᱞᱟᱜ ᱠᱟᱱᱟ, ᱵᱟᱸᱫᱚ ᱯᱟᱥᱴᱟ ᱨᱤᱱᱤᱡ ᱡᱟᱶᱟᱭ ᱠᱟᱱᱟᱭ ᱛᱟᱞᱮ᱾ ᱟᱨ ᱱᱩᱭ ᱵᱟᱠᱷᱨᱟᱭᱤᱡ ᱫᱚ ᱟᱹᱰᱤ ᱛᱮᱜᱮ ᱛᱩᱞᱟᱹ᱾ ᱚᱸᱰᱮ ᱠᱷᱚᱱ ᱦᱩᱭᱩᱜ ᱠᱟᱱᱟ ᱠᱚ ᱦᱟᱱᱟ ᱟᱨ ᱢᱤᱫᱴᱟᱝ ᱵᱟᱠᱷᱮᱨ ᱨᱮᱱ ᱦᱟᱸᱜ᱾ ᱱᱩᱭ ᱡᱟᱦᱟᱸ ᱢᱩᱪᱟᱹᱫ ᱵᱟᱠᱷᱮᱨ᱾ ᱟᱫᱚ ᱵᱟᱞᱟ ᱠᱚᱲᱟ ᱛᱟᱠᱚ ᱠᱚ ᱢᱮᱱᱟ, "ᱵᱟᱞᱮ ᱫᱷᱚᱨᱟᱭ ᱠᱚᱣᱟ, ᱛᱤ ᱨᱮᱫᱚ ᱵᱟᱞᱮ ᱴᱷᱤᱠᱟᱹ ᱫᱟᱲᱮᱭᱟᱠᱚᱣᱟ᱾" ᱛᱚᱵᱮ ᱟᱯᱮ ᱚᱱᱟ ᱨᱮ ᱛᱤᱸᱜᱩ ᱦᱚᱪᱚ ᱠᱚᱜᱮᱭᱟ? ᱟᱯᱮ ᱦᱚᱸ ᱱᱚᱰᱮ ᱛᱤᱸᱜᱩ ᱦᱚᱪᱚ ᱠᱚᱜᱮᱭᱟ? ᱛᱤᱸᱜᱩ ᱥᱤᱥᱴᱮᱢ᱾ ᱯᱟᱹᱪᱷᱞᱟᱹ ᱫᱚ ᱵᱟᱠᱚ ᱧᱮᱞᱚᱜ ᱠᱟᱱᱟ᱾ ᱦᱳᱭ, ᱨᱤᱯᱳᱨᱴ ᱨᱮ ᱡᱟᱦᱟᱸᱭ ᱚᱞ ᱵᱟᱭ ᱜᱟᱱ ᱴᱷᱤᱠᱟᱭ, ᱱᱤᱝᱠᱟᱹ, ᱦᱳᱭ, ᱜᱟᱱ ᱫᱷᱟᱨᱟᱭ ᱫᱚ ᱱᱚᱝᱠᱟ ᱯᱩᱨᱟᱹᱭ ᱛᱩᱞᱟ᱾ ᱟᱪᱪᱷᱟ, ᱚᱸᱰᱮ ᱠᱷᱚᱱ ᱢᱟᱨᱟᱝ ᱩᱛᱟᱹᱨᱤᱡ ᱛᱟᱞᱮ ᱦᱩᱭᱩᱜ ᱠᱟᱱᱟᱭ ᱢᱤᱛᱨᱟᱹ ᱱᱟᱦᱟᱜ᱾ ᱩᱱᱤ ᱫᱚ ᱡᱟᱶᱟᱭ ᱦᱚᱸ ᱯᱟᱞᱮᱱ ᱵᱟᱭ ᱦᱮᱡ ᱟᱠᱟᱱᱟ, ᱟᱨ ᱢᱟᱹᱭ ᱦᱚᱲ ᱫᱚ ᱛᱟᱞᱮ ᱱᱟᱦᱟᱜ ᱮ ᱵᱟᱹᱱᱩᱜ ᱮᱭᱟ ᱱᱤᱛᱚᱝ ᱫᱚ᱾ ᱚᱱᱟ ᱠᱷᱚᱱ ᱫᱚᱥᱟᱨᱤᱡ ᱦᱩᱭᱩᱜ ᱠᱟᱱᱟᱭ ᱵᱷᱤᱛᱟᱹᱨᱟᱢ ᱫᱟ ᱨᱮ ᱱᱟᱦᱟᱜ᱾ ᱵᱷᱤᱛᱟᱹᱨᱟᱢ ᱫᱟ ᱦᱚᱸ ᱢᱟᱥᱮ ᱢᱟᱹᱭ᱾ ᱵᱮᱨᱮᱫ ᱢᱮ ᱛᱟᱵᱚᱱ, ᱮᱦᱚᱵ ᱢᱮ ᱛᱟᱵᱚᱱ᱾ ᱵᱟᱝᱠᱚ ᱧᱮᱞ ᱧᱟᱢ ᱴᱷᱤᱠ ᱠᱮᱫ ᱢᱮᱭᱟ᱾ ᱵᱟᱝᱟ, ᱯᱩᱨᱟᱹ ᱱᱩᱭ ᱫᱚ ᱜᱟᱱ ᱜᱮᱭᱟ, ᱥᱚᱠᱛᱚᱭ ᱛᱩᱞ ᱟᱠᱟᱫᱟ᱾ ᱦᱳᱭ, ᱦᱳᱭ᱾ ᱦᱳᱭ, ᱥᱤᱸᱜᱮᱞ ᱜᱮᱭᱟ ᱱᱟᱭ᱾ ᱚᱱᱟ ᱠᱷᱚᱱ ᱦᱩᱰᱤᱧᱤᱡ ᱦᱩᱭᱩᱜ ᱠᱟᱱᱟᱭ ᱤᱛᱠᱩᱲ, ᱤᱛᱠᱩᱲ᱾ ᱤᱛᱠᱩᱲ, ᱤᱛᱠᱩᱲ᱾ ᱤᱛᱠᱩᱲ ᱨᱮᱱ ᱫᱚ ᱨᱩᱣᱟᱹᱲ ᱜᱚᱫ ᱱᱟᱠᱤᱱ? ᱵᱟᱹᱠᱤᱱ ᱦᱮᱡ ᱟᱠᱟᱱᱟ, ᱱᱟᱣᱟ ᱟᱹᱛᱩ ᱠᱤᱱ ᱥᱮᱱ ᱟᱠᱟᱱᱟ᱾ ᱚ, ᱱᱟᱣᱟ ᱟᱹᱛᱩ ᱠᱤᱱ ᱪᱟᱞᱟᱣ ᱟᱠᱟᱱᱟ᱾ ᱚᱸᱰᱮ ᱠᱷᱚᱱᱟᱜ ᱤᱛᱠᱩᱲ ᱦᱚᱸ ᱛᱟᱭᱚᱢ᱾ ᱟᱪᱪᱷᱟ, ᱚᱱᱟ ᱠᱷᱚᱱ ᱛᱟᱭᱚᱢ ᱫᱚ ᱦᱩᱭᱩᱜ ᱠᱟᱱᱟ ᱨᱟᱭᱨᱚᱝᱯᱩᱨ ᱥᱮᱱ ᱱᱟᱛᱮ ᱪᱟᱢᱯᱟᱣ ᱫᱟ ᱱᱟᱦᱟᱜ᱾ ᱚᱸᱰᱮ ᱞᱮ ᱴᱷᱟᱶ ᱟᱠᱟᱫᱮᱭᱟ᱾ ᱟᱫᱚ ᱚᱱᱛᱮ ᱨᱤᱱᱤᱡ ᱡᱟᱶᱟᱭ ᱢᱟᱥᱮ᱾ ᱪᱟᱢᱯᱟ ᱫᱚ ᱡᱟᱶᱟᱭ᱾ ᱟᱪᱪᱷᱟ, ᱩᱱᱤ ᱡᱳᱲ ᱛᱟᱭ ᱫᱚ ᱱᱟᱜ ᱢᱟ ᱧᱮᱞ ᱢᱟ, ᱦᱟᱱᱛᱮ ᱢᱮ᱾ ᱟᱹᱠᱤᱱ ᱱᱟᱜ ᱦᱟᱱᱮ ᱦᱟᱱᱛᱮ᱾ ᱦᱳᱭ᱾ ᱟᱪᱪᱷᱟ, ᱪᱟᱵᱟᱭᱮᱱᱟ, ᱦᱮᱸ? ᱚ, ᱦᱩᱰᱤᱧᱤᱡ ᱦᱩᱭᱩᱜ ᱠᱟᱱᱟᱭ᱾ ᱱᱩᱭ ᱫᱚ ᱱᱟᱜ ᱱᱤᱛᱚᱝ ᱫᱚ ᱱᱟᱦᱟᱜ ᱴᱟᱴᱟ ᱥᱮᱫ ᱨᱮ ᱢᱮᱱᱟᱜ ᱠᱚᱣᱟ, ᱡᱚᱡᱚᱜᱚᱲᱟ ᱨᱮᱱ ᱜᱮ᱾ ᱡᱚᱡᱚᱰᱤ, ᱱᱚᱣᱟ ᱡᱷᱚᱨᱟᱰᱤ ᱯᱷᱮᱰ ᱡᱚᱡᱚᱰᱤ, ᱚᱸᱰᱮ ᱠᱷᱚᱱ ᱴᱟᱴᱟ ᱨᱮ ᱱᱟᱦᱟᱜ ᱢᱮᱱᱟᱜ ᱠᱚᱣᱟ᱾ ᱟᱫᱚ ᱩᱱᱤ ᱡᱟᱶᱟᱭ ᱦᱚᱲ ᱫᱚ ᱛᱟᱵᱚᱱ ᱢᱟᱥᱮ ᱡᱟᱶᱟᱭ᱾ ᱟᱨ ᱱᱩᱭ ᱵᱟᱠᱷᱨᱟᱭ ᱦᱳᱭ᱾ ᱪᱟᱵᱟᱭᱮᱱᱟ ᱥᱮ ᱪᱮᱫ? ᱟᱨ ᱚᱸᱰᱮ ᱠᱷᱚᱱ ᱢᱟᱢᱚ ᱚᱲᱟᱜ ᱥᱮᱱ ᱦᱟᱸᱜ ᱱᱤᱛᱚᱝ ᱫᱚ ᱪᱟᱞᱟᱜ ᱦᱩᱭᱩᱜᱼᱟ᱾ ᱱᱚᱰᱮᱱᱟᱜ ᱵᱟᱠᱷᱨᱟ ᱨᱮᱭᱟᱜ ᱦᱟᱸᱜ ᱪᱟᱵᱟᱭᱮᱱᱟ᱾ ᱱᱤᱛᱚᱜ ᱫᱚ ᱢᱟᱢᱚ ᱚᱲᱟᱜ ᱥᱮᱱ ᱪᱟᱞᱟᱜ ᱦᱩᱭᱩᱜ ᱠᱟᱱᱟ᱾ ᱡᱟᱦᱟᱸ ᱡᱟᱦᱟᱸ ᱱᱩᱭ ᱛᱟᱵᱚᱱ ᱯᱨᱚᱛᱷᱚᱢ ᱱᱟᱜ ᱢᱟᱨᱟᱝᱤᱡ ᱜᱮ ᱱᱟᱹᱭᱦᱟᱹᱨ ᱟᱠᱟᱫ᱾ ᱱᱚᱰᱮᱱᱤᱡ ᱦᱟᱸᱜ᱾ ᱩᱱᱤ ᱟᱡ ᱢᱟᱢᱚ ᱫᱚ ᱢᱟᱥᱮ ᱢᱟᱨᱟᱝ ᱩᱛᱟᱹᱨᱤᱡ᱾ ᱱᱩᱭ ᱢᱟᱨᱟᱝ ᱩᱛᱟᱹᱨᱤᱡ᱾ ᱦᱳᱭ, ᱱᱩᱭ ᱜᱮ ᱡᱚᱛᱚ ᱟᱡ ᱜᱚᱲᱚᱣᱟᱭ᱾ ᱢᱟᱨᱟᱝ ᱩᱛᱟᱹᱨᱤᱡ ᱠᱟᱱ ᱫᱚ ᱱᱩᱭ ᱜᱮ ᱡᱚᱛᱚ᱾ ᱟᱫᱚ ᱢᱟᱨᱟᱝ ᱩᱛᱟᱹᱨᱤᱡ ᱢᱟᱥᱮ ᱛᱤ ᱛᱩᱞ ᱧᱚᱜ ᱢᱮ᱾ ᱦᱳᱭ, ᱱᱩᱭ ᱫᱚ ᱢᱟᱨᱟᱝ ᱩᱛᱟᱹᱨᱤᱡ᱾ ᱟᱢ ᱫᱚ ᱩᱱᱟᱹᱜ ᱫᱷᱟᱣ ᱜᱮ ᱛᱩᱞ ᱯᱟᱲᱟᱣ ᱢᱟ᱾ ᱦᱳᱭ, ᱦᱳᱭ᱾ ᱟᱪᱪᱷᱟ, ᱩᱱᱤ ᱠᱷᱚᱱ ᱦᱩᱰᱤᱧ ᱡᱟᱦᱟᱸᱭ ᱛᱟᱞᱟᱭ, ᱩᱱᱤ ᱫᱚ ᱱᱟᱜ ᱵᱟᱭ ᱦᱮᱡ ᱟᱠᱟᱱᱟ, ᱩᱱᱤ ᱫᱚ ᱮᱠᱞᱟ ᱜᱮ ᱱᱟᱜ ᱦᱮᱡ ᱟᱠᱟᱱᱟ᱾ ᱟᱪᱪᱷᱟ, ᱩᱱᱤ ᱠᱷᱚᱱ ᱦᱩᱰᱤᱧ, ᱩᱱᱤ ᱠᱷᱚᱱ ᱦᱩᱰᱤᱧ ᱵᱟᱱᱟ ᱦᱚᱲ᱾ ᱟᱪᱪᱷᱟ, ᱩᱱᱤ ᱠᱷᱚᱱ ᱦᱩᱰᱤᱧ᱾ ᱟᱪᱪᱷᱟ, ᱩᱱᱤ ᱠᱷᱚᱱ ᱟᱨᱦᱚᱸ ᱦᱩᱰᱤᱧ᱾ ᱟᱨᱦᱚᱸ ᱩᱱᱤ ᱠᱷᱚᱱ ᱦᱩᱰᱤᱧ ᱫᱚ ᱩᱱᱤ᱾ ᱞᱩᱱᱟᱹ ᱠᱟᱱᱟ᱾ ᱟᱪᱪᱷᱟ, ᱚ᱾ ᱟᱪᱪᱷᱟ, ᱱᱩᱭ ᱵᱟᱠᱷᱨᱟᱭ ᱢᱟᱥᱮ᱾ ᱚ᱾ ᱩᱱᱤ ᱢᱟ ᱵᱷᱟᱹᱭ ᱛᱟᱵᱚᱱ ᱧᱮᱞ ᱡᱩᱛ ᱠᱟᱭ ᱯᱮ ᱯᱮᱲᱟ ᱠᱚ᱾ ᱦᱳᱭ, ᱵᱟᱞᱟ ᱠᱚᱲᱟ ᱠᱚ ᱟᱨ ᱵᱟᱞᱟ ᱠᱩᱲᱤ ᱠᱚ ᱡᱚᱛᱚ ᱠᱚᱜᱮ ᱱᱟᱜ ᱧᱮᱞ ᱡᱩᱛ᱾ ᱱᱩᱠᱩ ᱫᱚᱠᱚ ᱦᱩᱭᱩᱜ ᱠᱟᱱᱟ ᱢᱟᱢᱚ ᱵᱟᱞᱟ, ᱢᱟᱢᱤ ᱵᱟᱞᱟ᱾ ᱦᱮᱸ ᱥᱮ? ᱦᱚᱸ, ᱜᱷᱩᱴᱩᱰᱤ ᱯᱟᱥᱴᱟ ᱥᱮᱫ ᱱᱟᱦᱟᱜ ᱢᱟᱢᱩ ᱚᱲᱟᱜ ᱯᱟᱥᱴᱟ, ᱠᱚᱲᱟ ᱯᱟᱥᱴᱟ ᱱᱟᱦᱟᱜ ᱢᱟᱢᱩ ᱚᱲᱟᱜ᱾ ᱟᱫᱚ ᱦᱟᱸᱜ ᱱᱟᱹᱭᱦᱟᱹᱨ ᱯᱟᱥᱴᱟ ᱜᱮ ᱱᱟᱦᱟᱜ ᱦᱩᱭᱱᱟ᱾ ᱱᱤᱛᱚᱝ ᱫᱚ ᱟᱞᱮᱭᱟᱜ ᱢᱟᱢᱩ ᱚᱲᱟᱜ, ᱟᱞᱮᱭᱟᱜ ᱢᱟᱢᱩ ᱚᱲᱟᱜ ᱜᱷᱩᱴᱩᱰᱤ ᱱᱟᱦᱟᱜ᱾ ᱛᱮᱦᱮᱧ ᱵᱚᱱ ᱠᱟᱹᱢᱤ ᱦᱚᱨᱟ ᱵᱚᱱ ᱯᱟᱨᱚᱢ ᱠᱮᱜᱼᱟ᱾ ᱩᱱᱤᱭᱟᱜ ᱡᱟᱱᱟᱢ ᱚᱲᱟᱜ ᱫᱚ ᱱᱟᱦᱟᱜ ᱱᱚᱰᱮ ᱜᱷᱩᱴᱩᱰᱤ᱾ ᱟᱫᱚ ᱢᱟᱥᱮ ᱵᱷᱟᱭ, ᱱᱩᱭ ᱵᱟᱠᱷᱨᱟᱭ ᱫᱚ ᱦᱮᱡ ᱟᱠᱟᱱᱟ ᱪᱮ ᱵᱟᱝᱟ? ᱦᱟᱹᱱᱤ᱾ ᱟᱹᱰᱤ ᱞᱟᱹᱜᱤᱫ ᱱᱚᱝᱠᱟ ᱜᱩᱯᱤ ᱫᱚ᱾ ᱟᱪᱪᱷᱟ, ᱢᱟᱢᱚ ᱦᱚᱯᱚᱱ ᱮᱨᱟ ᱱᱟᱦᱟᱜ ᱚᱠᱟᱨᱮ ᱦᱟᱸᱰᱮ? ᱢᱟᱱᱯᱩᱥ ᱨᱮ ᱱᱟᱦᱟᱜ ᱡᱟᱦᱟᱸᱭ ᱴᱷᱟᱶ ᱟᱠᱟᱱᱟᱭ ᱟᱞᱮ ᱱᱟᱦᱟᱜ᱾ ᱩᱱᱤ ᱵᱟᱠᱷᱨᱟ ᱟᱥᱟᱢᱤ ᱢᱟᱥᱮ᱾ ᱦᱳᱭ᱾ ᱟᱪᱪᱷᱟ, ᱱᱩᱭ ᱫᱚ ᱦᱟᱸᱰᱮ ᱤᱭᱟᱹ ᱪᱮᱫ ᱥᱮᱸᱫᱽᱨᱟ ᱦᱩᱭᱩᱜ ᱫᱚ ᱱᱟᱦᱟᱜ ᱛᱟᱵᱚᱱ᱾ ᱯᱟᱨᱟ ᱵᱩᱨᱩ ᱥᱮᱸᱫᱽᱨᱟ᱾ ᱦᱳᱭ᱾ ᱟᱫᱚ ᱩᱱᱤ ᱵᱟᱠᱷᱨᱟᱭ ᱡᱚᱲ ᱢᱟᱥᱮ ᱚᱠᱟ ᱥᱮᱫ ᱨᱮ? ᱦᱟᱱᱛᱮ ᱨᱮ ᱠᱚᱪᱟ ᱨᱮ᱾ ᱦᱟᱱᱛᱮ ᱠᱚᱪᱟ ᱨᱮ᱾ ᱦᱟᱱᱛᱮ ᱢᱩᱪᱟᱹᱫ ᱠᱚᱪᱟ ᱠᱟᱱᱟ ᱛᱚ᱾ ᱦᱳᱭ, ᱢᱩᱪᱟᱹᱫ ᱜᱮ ᱫᱚ ᱮᱱᱠᱷᱟᱱ ᱠᱚᱪᱟ ᱨᱮᱜᱮ ᱱᱩᱭ ᱫᱚᱭ ᱫᱩᱲᱩᱵ ᱟᱠᱟᱱᱟ᱾ ᱦᱳᱭ, ᱦᱳᱭ᱾ ᱟᱪᱪᱷᱟ, ᱱᱤᱛᱚᱝ ᱫᱚ ᱢᱟᱱᱮ ᱱᱚᱣᱟ ᱢᱩᱪᱟᱹᱫ ᱱᱟᱦᱟᱜ, ᱚᱱᱟ ᱱᱟᱦᱟᱜ ᱱᱟᱹᱭᱦᱟᱹᱨ ᱱᱟᱦᱟᱜ, ᱵᱚᱸᱜᱟ ᱵᱩᱨᱩ ᱛᱟᱞᱮ, ᱩᱱᱤᱭᱟᱜ ᱱᱟᱹᱭᱦᱟᱹᱨ ᱨᱮ᱾ ᱮᱭ, ᱥᱩᱱ, ᱥᱩᱱ᱾ ᱡᱟᱦᱟᱱᱟᱜ ᱵᱩᱨᱩ ᱯᱟᱲᱥᱟ ᱢᱟᱢᱚ ᱛᱮᱠᱚ ᱱᱟᱦᱟᱜ, ᱩᱱᱠᱩ ᱢᱟᱥᱮ ᱢᱟᱢᱚ ᱱᱟᱦᱟᱜ᱾ ᱦᱚᱸ, ᱱᱩᱭ ᱱᱟᱦᱟᱜ ᱵᱩᱨᱩ ᱯᱟᱲᱥᱟ᱾ ᱟᱨ ᱩᱱᱤ ᱡᱚᱲ ᱱᱟᱦᱟᱜ ᱦᱟᱹᱱᱤ ᱵᱚᱱ ᱧᱮᱞᱮ ᱠᱟᱱᱟ, ᱦᱟᱹᱱᱤ ᱦᱟᱱᱛᱮ ᱨᱮ᱾ ᱚᱱᱟ ᱧᱟᱢ ᱜᱚᱫ ᱠᱟᱜ ᱢᱮ, ᱩᱱᱠᱩ ᱠᱚ ᱞᱚᱜᱚᱱᱚᱜ ᱠᱟᱱᱟ᱾ ᱩᱱᱠᱩ ᱱᱟᱦᱟᱜ ᱢᱟᱢᱚ ᱢᱟᱢᱤ ᱵᱟᱞᱟ᱾ ᱥᱮ ᱢᱮᱱᱟᱜ? ᱟᱢ ᱯᱟᱥᱴᱟ ᱫᱚ ᱦᱮᱡ ᱟᱠᱟᱱᱟ? ᱟᱪᱪᱷᱟ, ᱱᱚᱰᱮ ᱦᱩᱭᱩᱜ ᱠᱟᱱᱟ ᱛᱟᱦᱞᱮ ᱟᱹᱰᱤ ᱢᱟᱨᱟᱝ ᱤᱧ ᱢᱮᱱᱟ ᱢᱤᱫᱴᱟᱝ ᱱᱟᱦᱟᱜ ᱫᱟᱹᱭ ᱦᱚᱲ, ᱡᱚᱛᱚ ᱠᱷᱚᱱ ᱥᱮᱬᱟ ᱫᱟᱹᱭ᱾ ᱟᱫᱚ ᱦᱚᱲ ᱱᱟᱦᱟᱜ ᱚᱱᱠᱟ ᱜᱮ ᱥᱮᱬᱟ ᱦᱮᱸ, ᱥᱮᱬᱟ ᱦᱚᱲ ᱠᱟᱱᱟᱭ᱾ ᱩᱱᱤ ᱢᱟᱥᱮ ᱛᱤ ᱛᱩᱞ ᱧᱚᱜ ᱢᱟᱭ, ᱟᱹᱛᱩ ᱨᱤᱱᱤᱡ ᱢᱤᱫᱴᱟᱝ᱾ ᱟᱨ ᱟᱢ ᱵᱟᱠᱷᱨᱟ ᱫᱚ? ᱦᱤᱡᱩᱜ ᱠᱟᱱᱟᱭ, ᱛᱚᱵᱮ ᱰᱚᱵᱚᱞ ᱛᱤ ᱛᱩᱞ ᱯᱟᱲᱟᱣ ᱟᱢᱟ᱾ ᱚᱸᱰᱮ ᱠᱷᱚᱱ ᱫᱚ ᱟᱵᱚ ᱯᱟᱥᱴᱟ ᱵᱚᱱ ᱠᱚᱵᱚᱱ ᱪᱟᱵᱟᱭᱮᱱᱟ? ᱦᱟᱯᱮ, ᱠᱩᱲᱤ ᱠᱚᱵᱚᱱ ᱪᱟᱵᱟᱭᱮᱱᱟ? ᱟᱪᱪᱷᱟ᱾ ᱦᱳᱭ, ᱵᱟᱝ, ᱩᱱᱠᱩ ᱠᱚ ᱡᱚᱛᱚ ᱢᱤᱫ ᱠᱟᱱ ᱛᱟᱦᱮᱸᱫ, ᱱᱚᱛᱮ ᱠᱚᱲᱟ ᱯᱟᱦᱴᱟ ᱨᱮ᱾ ᱟᱪᱪᱷᱟ, ᱱᱚᱰᱮ ᱱᱟᱦᱟᱜ᱾ ᱦᱳᱭ᱾ ᱟᱞᱮ ᱱᱟᱦᱟᱜ ᱱᱚᱰᱮ ᱱᱤᱛᱚᱝ ᱩᱱᱠᱩ ᱫᱚ ᱢᱩᱪᱟᱹᱫ ᱩᱛᱟᱹᱨ ᱵᱚᱱ ᱞᱟᱹᱭ ᱠᱚᱣᱟ᱾ ᱵᱟᱵᱟ ᱛᱟᱠᱚ ᱫᱚᱠᱚ ᱧᱮᱞ ᱞᱮᱫ ᱵᱚᱱᱟ, ᱜᱟᱱᱮᱜᱼᱟ ᱵᱚᱱ ᱪᱮ ᱵᱟᱝᱟ᱾ ᱦᱟᱱᱛᱮ ᱟᱹᱣᱨᱤ ᱵᱚᱱ ᱪᱟᱵᱟᱭ ᱫᱚ᱾ ᱚᱸᱰᱮ ᱱᱟᱦᱟᱜ ᱵᱚᱱ ᱪᱟᱞᱟᱜᱼᱟ, ᱟᱵᱚᱨᱮᱱ ᱵᱟᱵᱟ ᱠᱚ ᱱᱟᱦᱟᱜ᱾ ᱦᱳᱭ, ᱦᱳᱭ᱾ ᱚᱱᱟ ᱱᱟᱦᱟᱜ ᱯᱚᱨᱮ ᱵᱚᱱ ᱪᱟᱞᱟᱜᱼᱟ, ᱦᱮᱸ? ᱟᱵᱚ ᱢᱟ ᱵᱚᱱ ᱪᱟᱹᱞᱩ ᱟᱠᱟᱫ, ᱚᱸᱰᱮ ᱱᱟᱦᱟᱜ ᱚᱸᱰᱮ ᱠᱷᱚᱱ᱾